ᱡᱮᱦᱮᱛᱩ ᱱᱚᱰᱮ ᱫᱚ ᱛᱟᱦᱮᱱᱟ, ᱢᱟᱭᱠᱨᱳᱯᱷᱳᱱ ᱛᱟᱦᱮᱱ ᱠᱟᱱᱟ, ᱱᱚᱰᱮ ᱫᱚ ᱤᱞᱮᱠᱴᱨᱚᱱᱤᱠ ᱨᱮᱱᱟᱜ ᱡᱟ ᱡᱟᱵᱚᱛᱤᱭᱚ ᱢᱮᱱᱟᱜᱼᱟ, ᱚᱱᱟ ᱪᱮᱛᱟᱱ ᱨᱮ ᱠᱤᱱᱛᱩ ᱤᱭᱩᱡᱽ ᱞᱮᱠᱷᱟᱱ ᱡᱩᱫᱤ ᱱᱚᱰᱮ ᱥᱟᱣᱩᱱᱰ ᱠᱚ ᱡᱩᱫᱤ ᱜᱚᱱᱰᱚᱜᱳᱞᱚᱜᱼᱟ, ᱛᱟᱦᱚᱞᱮ ᱦᱚᱲ ᱫᱚ ᱟᱫᱚ ᱵᱟᱠᱚ ᱪᱮᱨᱮᱡᱚᱜᱼᱟ᱾ ᱱᱚᱜᱼᱚ ᱱᱟ ᱠᱚ ᱡᱤᱱᱤᱥ ᱢᱮᱱᱟᱜᱼᱟ᱾ ᱟᱨ ᱚᱱᱟ ᱠᱚᱫᱚ ᱠᱤᱱᱛᱩ ᱧᱮᱞᱟ ᱪᱚᱱᱫᱨᱚ ᱵᱟᱹᱵᱩ, ᱢᱮᱱᱟ, ᱪᱚᱱᱫᱨᱚ ᱢᱳᱦᱚᱱ ᱵᱟᱹᱵᱩ, ᱡᱮ ᱟᱠᱟᱥᱵᱟᱱᱤ ᱨᱮ ᱩᱱᱤ ᱡᱚᱠᱷᱚᱱᱮ ᱠᱟᱹᱢᱤᱭᱮᱫ ᱛᱟᱵᱚᱱ ᱜᱮᱭᱟ, ᱚᱸᱰᱮ ᱵᱟᱲᱟᱭ ᱡᱮ ᱥᱴᱩᱰᱤᱭᱳ ᱢᱮᱱᱛᱮ ᱢᱤᱫᱴᱮᱱ ᱡᱤᱱᱤᱥ ᱢᱮᱱᱟᱜᱼᱟ, ᱡᱟᱦᱟᱸ ᱥᱴᱩᱰᱤᱭᱳ ᱨᱮᱱᱟᱜ ᱟᱹᱰᱤ ᱦᱚᱲ ᱜᱮ ᱵᱟᱵᱚᱱ ᱵᱟᱰᱟᱭᱟ ᱱᱟᱝ ᱚᱱᱟ ᱨᱮᱱᱟᱜ ᱤᱭᱩᱡᱽ᱾ ᱚᱸᱰᱮ ᱫᱚ ᱟᱹᱣᱦᱟᱹ ᱟᱹᱣᱦᱟᱹ ᱥᱟᱣᱩᱱᱰ ᱡᱩᱫᱤ ᱵᱚᱱ ᱤᱫᱤ ᱠᱟᱛᱮ ᱵᱚᱱ ᱫᱚᱦᱚᱭᱟ, ᱵᱟᱭ ᱜᱨᱚᱦᱚᱱᱟ, ᱵᱟᱭ ᱦᱟᱛᱟᱣᱟ᱾ ᱛᱟᱨ ᱢᱟᱱᱮ ᱩᱱᱤ ᱫᱚ ᱟᱭᱟᱜ ᱩᱯᱚᱡᱩᱠᱛᱚ ᱢᱤᱫᱴᱟᱝ ᱢᱟᱱᱮ ᱥᱟᱣᱩᱱᱰ ᱡᱩᱫᱤ ᱵᱚᱱ ᱵᱮᱵᱚᱦᱟᱨᱟ, ᱛᱟᱦᱚᱞᱮ ᱩᱱᱤ ᱫᱚᱭ ᱚᱸᱰᱮ ᱟᱡ ᱮ ᱜᱨᱚᱦᱚᱱᱟ᱾ ᱮᱵᱚᱝ ᱮᱢᱚᱱ ᱪᱮᱦᱨᱟᱭ ᱪᱮᱦᱨᱟ ᱜᱚᱫ ᱠᱟᱜᱼᱟ, ᱡᱟᱦᱟᱸ ᱛᱤᱱᱟᱹᱜ ᱠᱷᱟᱨᱟᱯ ᱠᱟᱹᱡ ᱠᱷᱟᱨᱟᱯ ᱧᱚᱜ ᱨᱮᱦᱚᱸ ᱠᱤᱱᱛᱩ ᱚᱱᱟ ᱫᱚ ᱵᱷᱟᱜᱮ ᱦᱚᱪᱚ ᱫᱟᱲᱮᱭᱟᱜᱼᱟ᱾ ᱚᱱᱠᱟ ᱧᱮᱞ, ᱚᱱᱠᱟ ᱤᱞᱮᱠᱴᱨᱚᱱᱤᱠ ᱨᱮᱱᱟᱜ ᱱᱤᱛᱚᱜ ᱢᱟᱱᱮ ᱠᱚᱢᱯᱤᱭᱩᱴᱟᱨ ᱨᱮᱱᱟᱜ ᱤᱞᱮᱠᱴᱨᱚᱱᱤᱠ ᱨᱮᱱᱟᱜ ᱵᱮᱵᱚᱦᱟᱨ ᱩᱯᱚᱡᱩᱠᱛᱚ ᱚᱱᱟ ᱡᱤᱱᱤᱥ ᱠᱤᱱᱛᱩᱭ ᱦᱮᱡ ᱥᱮᱴᱮᱨ ᱟᱠᱟᱱᱟ, ᱟᱵᱤᱥᱠᱟᱨ ᱟᱠᱟᱱᱟ ᱱᱤᱛᱚᱜ ᱤᱭᱟᱹᱨᱮ, ᱯᱨᱤᱛᱷᱤᱵᱤ ᱨᱮ᱾ ᱛᱚ ᱦᱮᱸ, ᱱᱚᱣᱟ ᱠᱚ ᱡᱤᱱᱤᱥ ᱫᱚ ᱠᱟᱹᱴᱤᱡ ᱪᱟᱞᱟᱝ ᱠᱟᱹᱡ ᱤᱧ ᱞᱟᱹᱭ ᱵᱟᱹᱲᱛᱤᱭᱟᱜ ᱠᱟᱱᱟ, ᱢᱮᱱᱠᱷᱟᱱ ᱟᱵᱚ ᱚᱱᱟ ᱮᱱᱮᱡ ᱥᱮᱨᱮᱧ ᱨᱮᱱᱟᱜ ᱢᱤᱫᱴᱟᱝ ᱢᱮᱱᱟᱜ ᱟᱱᱟᱝ ᱱᱚᱰᱮ, ᱡᱮ ᱱᱩᱱᱟᱹᱜ ᱮᱱᱮᱡ ᱥᱮᱨᱮᱧ ᱫᱚ ᱚᱠᱟ ᱥᱚᱢᱟᱡᱽ ᱵᱮᱵᱚᱥᱛᱷᱟ ᱨᱮᱦᱚᱸ, ᱚᱠᱚᱭ ᱡᱟᱹᱛᱟᱜ ᱨᱮᱦᱚᱸ ᱵᱟᱹᱱᱩᱜᱼᱟ᱾ ᱱᱚᱜᱼᱚ ᱱᱚᱰᱮᱱᱟᱜ ᱱᱩᱱ ᱢᱟᱨᱟᱝ ᱥᱚᱢᱯᱚᱫ ᱪᱮᱛᱟᱱ ᱨᱮ ᱟᱵᱚᱱ ᱫᱚ ᱚᱱᱟ ᱫᱚ ᱤᱭᱩᱡᱽ ᱫᱚ ᱵᱟᱵᱚᱱ ᱤᱭᱩᱡᱽ ᱮᱫᱟ, ᱥᱚᱜᱚᱲ ᱵᱟᱵᱚᱱ ᱟᱹᱜᱩᱭᱮᱫᱟ᱾ ᱚᱱᱟ ᱥᱚᱜᱚᱲ ᱵᱟᱝ ᱠᱷᱟᱹᱛᱤᱨ ᱟᱵᱚ ᱱᱚᱣᱟ ᱯᱨᱤᱛᱷᱤᱵᱤ ᱛᱟᱞᱟᱨᱮ ᱟᱵᱚᱱ ᱚᱱᱟ ᱡᱤᱱᱤᱥ ᱫᱚᱵᱚᱱ ᱛᱟচ্ছিল্য ᱟᱠᱟᱫᱟ᱾ ᱟᱵᱚᱱ ᱜᱮ ᱟᱵᱚᱱ ᱵᱟᱵᱚᱱ ᱠᱩᱥᱤᱭᱟᱜ ᱠᱟᱱᱛᱮ ᱮᱴᱟᱜ ᱮᱴᱟᱜ ᱡᱤᱱᱤᱥ ᱵᱚᱱ ᱯᱟᱸᱡᱟ ᱟᱠᱟᱫᱟ᱾ ᱚᱱᱮ ᱡᱮ ᱯᱟᱸᱡᱟᱭᱮᱫ ᱫᱚᱵᱚᱱ, ᱱᱚᱣᱟ ᱡᱮ ᱟᱫᱚᱜ ᱫᱚ, ᱱᱚᱣᱟ ᱪᱮᱫ ᱵᱚᱱ ᱟᱫ ᱦᱚᱴᱚ ᱠᱟᱜ ᱠᱟᱱᱟ, ᱱᱚᱣᱟ ᱫᱚ ᱠᱤᱱᱛᱩ ᱟᱵᱚᱱ ᱵᱟᱵᱚᱱ ᱵᱟᱲᱟᱭᱟ᱾ ᱛᱚ ᱚᱱᱟᱜᱤᱧ ᱞᱟᱹᱭᱫᱟ ᱱᱟᱝ, ᱢᱟ ᱮᱱᱠᱷᱟᱱ ᱱᱚᱝᱠᱟᱱᱟᱜ ᱟᱨᱦᱚᱸ ᱟᱭᱢᱟ ᱡᱮᱢᱚᱱ ᱥᱚᱝᱜᱚᱴᱷᱚᱱ ᱠᱚ ᱥᱮ ᱠᱞᱟᱵᱽ ᱠᱚ ᱛᱮᱭᱟᱨᱚᱜ ᱢᱟ ᱥᱮ ᱟᱠᱷᱲᱟ ᱛᱮᱭᱟᱨᱚᱜ ᱢᱟ, ᱮᱵᱚᱝ ᱟᱠᱷᱲᱟ ᱛᱮᱭᱟᱨ ᱠᱟᱛᱮ ᱱᱚᱣᱟ ᱠᱚ ᱡᱤᱱᱤᱥ ᱡᱮᱢᱚᱱ ᱟᱹᱨᱩ ᱯᱷᱮᱨᱟᱜ ᱢᱟ, ᱟᱨᱦᱚᱸ ᱛᱮᱭᱟᱨᱚᱜ ᱢᱟ᱾ ᱱᱚᱰᱮ ᱫᱚ ᱠᱤᱱᱛᱩ ᱢᱤᱫᱴᱟᱝ ᱡᱤᱱᱤᱥ ᱪᱮᱫ, ᱡᱟᱦᱟᱱ ᱡᱤᱱᱤᱥ ᱵᱚᱱ ᱤᱭᱩᱡᱟ, ᱚᱱᱟ ᱤᱭᱩᱡᱽ ᱠᱷᱮᱛᱨᱮ ᱫᱚ ᱥᱟᱣᱩᱱᱰ, ᱡᱟᱦᱟᱱ ᱥᱟᱣᱩᱱᱰ, ᱡᱟᱦᱟᱱ ᱨᱟᱦᱟ, ᱡᱟᱦᱟᱱ ᱵᱚᱱ ᱤᱭᱟᱹᱭᱮᱱᱟ, ᱱᱚᱣᱟ ᱠᱚ ᱯᱳᱭᱞᱳ ᱵᱟᱲᱟᱭ ᱦᱩᱭᱩᱜᱼᱟ, ᱢᱩᱞ ᱡᱟᱭᱜᱟ ᱠᱚᱨᱮᱱᱟᱜ ᱚᱠᱟ ᱠᱷᱚᱱ ᱱᱚᱣᱟ ᱨᱮᱱᱟᱜ ᱥᱨᱤᱥᱴᱤ, ᱚᱱᱟ ᱡᱩᱫᱤ ᱴᱷᱤᱠ ᱢᱚᱛᱚ ᱵᱟᱢ ᱵᱟᱲᱟᱭᱟ, ᱛᱟᱦᱚᱞᱮ ᱠᱷᱟᱱ ᱩᱱᱤ ᱥᱨᱤᱥᱴᱤ ᱠᱚᱨᱛᱟ ᱫᱚ ᱵᱟᱢ ᱧᱟᱢᱮᱭᱟ ᱮᱵᱚᱝ ᱵᱟᱭ ᱥᱮᱴᱮᱨᱚᱜ ᱞᱮᱠᱟᱱᱟᱜ ᱢᱤᱫᱴᱟᱝ ᱡᱟᱭᱜᱟ ᱦᱤᱡᱩᱜ ᱛᱮᱭᱟᱨᱚᱜᱼᱟ᱾ ᱛᱟᱦᱚᱞᱮ ᱩᱱᱤ ᱥᱨᱤᱥᱴᱤ ᱫᱚ, ᱩᱱᱤ ᱥᱨᱤᱥᱴᱤ ᱞᱮᱱᱠᱷᱟᱱ ᱩৎᱥᱚ ᱛᱮᱫ ᱯᱟᱸᱡᱟ ᱧᱟᱢ ᱦᱩᱭᱩᱜᱼᱟ᱾ ᱩৎᱥᱚ ᱯᱟᱸᱡᱟ ᱧᱟᱢ ᱞᱮᱠᱷᱟᱱ ᱜᱮ ᱠᱤᱱᱛᱩ ᱚᱱᱟ ᱫᱚ ᱛᱟᱨᱯᱚᱨ ᱟᱨ ᱛᱟᱨᱯᱚᱨ ᱟᱥᱛᱮ ᱟᱥᱛᱮ ᱛᱮ ᱟᱹᱨᱩ ᱯᱷᱮᱨᱟᱜᱼᱟᱭ᱾ ᱟᱨ ᱩৎᱥᱚ ᱨᱮᱱᱟᱜ ᱡᱟᱭᱜᱟ ᱛᱮᱫ ᱜᱮ ᱡᱩᱫᱤ ᱵᱷᱩᱞ ᱵᱮᱠᱠᱷᱟ ᱠᱷᱚᱱᱮ ᱩᱰᱩᱠᱚᱜᱼᱟ, ᱛᱟᱦᱚᱞᱮ ᱠᱷᱟᱱ ᱵᱷᱩᱞ ᱡᱟᱭᱜᱟ ᱛᱮ ᱡᱷᱚᱛᱚ ᱜᱮ ᱪᱟᱞᱟᱜᱼᱟ᱾ ᱛᱮᱦᱮᱧ ᱟᱵᱚ ᱴᱟᱢᱟᱠ ᱨᱮᱱᱟᱜ ᱥᱟᱣᱩᱱᱰ, ᱱᱚᱣᱟ ᱥᱟᱣᱩᱱᱰ ᱥᱚᱢᱵᱚᱱᱫᱷᱮ ᱠᱳᱱᱳ ᱥᱚᱪᱮᱛᱚᱱ ᱵᱟᱹᱱᱩᱜ ᱛᱟᱵᱚᱱᱟ᱾ ᱛᱩᱢᱫᱟᱜ ᱨᱮᱱᱟᱜ ᱪᱮᱫ, ᱨᱚᱲ ᱮᱫᱟᱭ ᱪᱮᱫ? ᱟᱹᱫᱤᱢ ᱠᱚᱠᱚ ᱨᱚᱲ ᱦᱚᱪᱚ ᱞᱮᱫ ᱫᱚ, ᱚᱱᱟ ᱨᱚᱲ ᱠᱚᱫᱚ ᱪᱮᱫ ᱠᱟᱱ ᱛᱟᱭᱟ? ᱩᱱᱤᱭᱟᱜ ᱛᱩᱢᱫᱟᱜ ᱨᱮᱱᱟᱜ ᱨᱚᱲ, ᱡᱟᱦᱟᱸ ᱫᱚᱠᱚ ᱢᱮᱛᱟᱜ ᱠᱟᱱᱟ ᱱᱟᱝ ᱡᱚᱲᱚ ᱵᱚᱥᱛᱩ ᱨᱮᱱᱟᱜ ᱢᱤᱫᱴᱟᱝ ᱥᱟᱣᱩᱱᱰ, ᱚᱸᱰᱮ ᱢᱤᱫᱴᱟᱝ ᱨᱚᱲ, ᱠᱤᱱᱛᱩ ᱚᱱᱟ ᱨᱚᱲ ᱫᱚ ᱵᱟᱝ ᱵᱚᱱ ᱠᱟᱞᱪᱟᱨ ᱟᱠᱟᱫᱟ, ᱵᱟᱵᱚᱱ ᱠᱟᱞᱪᱟᱨ ᱮᱫᱟ᱾ ᱪᱮᱫ ᱮ ᱞᱟᱹᱭ ᱟᱠᱟᱫᱟ, ᱪᱮᱫ ᱥᱚᱢᱟᱡᱽ ᱵᱟᱠᱷᱨᱟ ᱛᱮ ᱞᱟᱹᱭ ᱫᱟᱭ, ᱴᱟᱢᱟᱠ ᱪᱮᱫ ᱮ ᱞᱟᱹᱭ ᱮᱫᱟ, ᱛᱩᱢᱫᱟᱜ ᱪᱮᱫ ᱮ ᱞᱟᱹᱭ ᱮᱫᱟ, ᱡᱟᱹᱭ ᱠᱚᱨᱛᱟᱞ ᱪᱮᱫ ᱮ ᱞᱟᱹᱭ ᱮᱫᱟ, ᱵᱟᱱᱟᱢ ᱪᱮᱫ ᱮ ᱞᱟᱹᱭ ᱮᱫᱟ, ᱛᱤᱨᱭᱳ ᱪᱮᱫ ᱮ ᱞᱟᱹᱭ ᱮᱫᱟ, ᱱᱚᱣᱟ ᱠᱚᱫᱚ ᱡᱷᱚᱛᱚ ᱱᱤᱡᱚᱥᱥᱚ ᱢᱤᱫᱴᱟᱝ ᱥᱚᱢᱯᱚᱫ, ᱟᱢᱟᱜ ᱡᱟᱹᱛᱤ ᱞᱮᱠᱟᱛᱮ ᱪᱟᱞ ᱛᱟᱦᱮᱸ ᱠᱟᱱᱟ᱾ ᱟᱢ ᱡᱩᱫᱤ ᱩᱞᱴᱟᱹ ᱯᱟᱞᱴᱟ ᱵᱮᱵᱚᱦᱟᱨ ᱠᱟᱛᱮ ᱚᱱᱟ ᱫᱚᱢ ᱡᱷᱚᱛᱚᱢ ᱪᱟᱯᱟᱫ ᱜᱤᱰᱤ ᱦᱚᱴᱚ ᱠᱟᱜ ᱛᱮᱢ ᱪᱟᱞᱟᱜᱼᱟ, ᱛᱟᱦᱚᱞᱮ ᱠᱷᱟᱱ ᱟᱫᱚ ᱚᱠᱚᱭ ᱪᱮᱫ ᱮ ᱢᱮᱛᱟᱢᱟ? ᱪᱟᱞᱟᱜᱼᱟ, ᱚᱠᱟᱴᱟᱜ ᱵᱷᱟᱜᱮᱭᱟ ᱚᱱᱛᱮ ᱜᱮᱢ ᱪᱟᱞᱟᱜᱼᱟ᱾ ᱠᱤᱱᱛᱩ ᱟᱹᱨᱩ ᱯᱷᱮᱨᱟᱣ ᱨᱮᱱᱟᱜ ᱡᱟᱭᱜᱟ ᱡᱩᱫᱤ ᱢᱮᱱ ᱛᱟᱦᱮᱸ ᱠᱟᱱ ᱛᱟᱢᱟ, ᱵᱟᱢ ᱟᱹᱨᱩ ᱯᱷᱮᱨᱟᱣ ᱠᱷᱟᱱ, ᱟᱫᱚ ᱪᱮᱫ ᱟᱢᱟᱜ ᱡᱤᱱᱤᱥ ᱛᱟᱦᱮᱸ ᱠᱟᱱᱟ, ᱟᱢ ᱫᱚᱢ ᱵᱟᱧᱪᱟᱜ ᱛᱟᱦᱮᱸ ᱨᱮᱱᱟᱜ ᱚᱱᱟᱢ ᱟᱹᱲᱤᱥᱟᱜ ᱠᱟᱱᱟ᱾ ᱮᱴᱟᱜ ᱨᱚᱠᱚᱢ ᱵᱚᱡᱚᱲ, ᱮᱴᱟᱜ ᱵᱚᱸᱡᱚᱲ ᱦᱚᱨ ᱛᱮᱢ ᱛᱟᱲᱟᱢᱟ, ᱛᱟᱦᱚᱞᱮ ᱠᱷᱟᱱ ᱟᱫᱚ ᱞᱟᱹᱭ ᱛᱮᱱᱟᱜ ᱫᱚ ᱪᱮᱫ ᱦᱚᱸ ᱵᱟᱹᱱᱩᱜᱼᱟ᱾ ᱛᱚᱵᱮ ᱢᱮᱱᱠᱷᱟᱱ ᱱᱤᱛᱚᱜ ᱥᱚᱢᱚᱭ ᱨᱮᱫᱚ ᱟᱢᱫᱟ ᱠᱷᱚᱡ ᱠᱟᱛᱷᱟ ᱜᱟᱞᱢᱟᱨᱟᱣ ᱨᱮᱱᱟᱜ ᱵᱮᱯᱟᱨ ᱛᱟᱦᱮᱸ ᱠᱟᱱᱟ, ᱦᱚᱴᱚᱜ ᱦᱚᱸ ᱠᱟᱹᱴᱤᱡ ᱪᱟᱝ ᱚᱥᱩᱥᱛᱷᱚ ᱪᱮᱛᱟᱱ ᱛᱤᱧ ᱜᱟᱞᱢᱟᱨᱟᱣ